ᱚᱠᱟᱭᱮᱱ ᱛᱤᱧᱟᱹ ᱤᱧᱤᱡ ᱮᱨᱟ ᱛᱤᱧ? ᱮᱱᱟᱝ ᱨᱮ ᱦᱮᱡ ᱟᱠᱟᱱᱟᱭ ᱥᱟᱦᱟᱱ ᱧᱟᱢ ᱢᱮᱱᱛᱮ ᱱᱚᱣᱟ ᱜᱚᱰᱟ ᱥᱮᱫ, ᱢᱮᱱᱠᱷᱟᱱ ᱩᱱᱟᱹᱜ ᱚᱠᱛᱚ ᱵᱤᱞᱚᱢᱮᱱ ᱨᱮᱦᱚᱸ ᱚᱲᱟᱜ ᱛᱮᱜᱮ ᱵᱟᱭ ᱥᱮᱴᱮᱨ ᱟᱠᱟᱱᱟᱭ᱾ ᱟᱹᱰᱤ ᱴᱮᱱᱥᱚᱱ ᱜᱤᱧ ᱵᱩᱡᱷᱟᱹᱣᱮᱫᱼᱟ᱾ ᱯᱟᱞᱮ ᱥᱟᱦᱟᱱ ᱠᱚ ᱟᱹᱰᱤ ᱡᱟᱹᱥᱛᱤ ᱜᱮ ᱧᱟᱢ ᱠᱟᱜᱼᱟᱭ ᱥᱮ ᱪᱮᱫ, ᱯᱟᱞᱮ ᱵᱟᱭ ᱛᱩᱞ ᱫᱟᱲᱮᱭᱟᱜ ᱠᱟᱱᱟᱭ᱾ ᱦᱟᱯᱮ ᱥᱮ, ᱱᱚᱛᱮ ᱨᱮᱢᱟ ᱧᱮᱞ ᱜᱮ ᱵᱟᱭ ᱧᱮᱞᱚᱜ ᱠᱟᱱᱟᱭ᱾ ᱯᱟᱞᱮ ᱱᱚᱣᱟ ᱟᱞᱮᱭᱟᱜ ᱱᱚᱣᱟ ᱢᱟᱨᱮ ᱜᱚᱰᱟ ᱥᱮᱱ ᱜᱮ ᱪᱟᱞᱟᱣ ᱠᱚᱜᱼᱟᱭ᱾ ᱱᱚᱣᱟ ᱢᱟᱨᱮ ᱜᱚᱰᱟ ᱥᱮᱱ ᱜᱤᱧ ᱪᱟᱞᱟᱣ ᱛᱤᱧ ᱧᱮᱞ ᱟᱹᱜᱩᱭ ᱞᱮᱜᱮ᱾ ᱪᱤᱠᱟᱹ ᱵᱟᱲᱟᱜ ᱠᱟᱱᱟᱢ? ᱦᱮᱸ? ᱪᱤᱠᱟᱹ ᱵᱟᱲᱟᱜ ᱠᱟᱱᱟᱢ? ᱢᱟᱱᱮ, ᱟᱹᱰᱤ ᱫᱤᱱ ᱯᱚᱨᱮ ᱧᱮᱯᱮᱞ ᱥᱮ ᱟᱹᱰᱤ ᱨᱟᱹᱥᱠᱟᱹᱧ ᱵᱩᱡᱷᱟᱹᱣᱮᱫᱟ᱾ ᱢᱟᱱᱮ, ᱤᱧ ᱵᱟᱹᱧ ᱵᱷᱟᱹᱵᱤ ᱞᱮᱜᱼᱟ ᱡᱮ ᱟᱢ ᱦᱚᱸ ᱧᱮᱯᱮᱞ ᱤᱧ ᱦᱤᱡᱩᱜᱼᱟ᱾ ᱟᱪᱪᱷᱟ᱾ ᱢᱟᱱᱮ, ᱤᱧ ᱫᱚᱧ ᱵᱟᱲᱟᱭ ᱞᱮᱜᱼᱟ ᱟᱢ ᱫᱚᱢ ᱡᱟᱶᱟᱭᱮᱱ ᱯᱚᱨᱮ ᱟᱫᱚ ᱟᱢ ᱫᱚᱢ ᱦᱤᱲᱤᱧ ᱩᱛᱟᱹᱨ ᱠᱤᱫᱤᱧᱟ, ᱟᱫᱚ ᱛᱤᱥ ᱨᱮᱦᱚᱸ ᱤᱧ ᱥᱟᱞᱟᱜ ᱫᱚ ᱵᱟᱢ ᱧᱮᱯᱮᱞᱟ᱾ ᱢᱮᱱᱠᱷᱟᱱ ᱟᱢ ᱦᱚᱸ ᱧᱮᱯᱮᱞᱚᱜ ᱮᱢ ᱦᱮᱡ ᱮᱱᱟ, ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱥᱟᱹᱨᱤ ᱥᱮ? ᱥᱟᱹᱨᱤ ᱜᱮ ᱯᱚᱨᱟᱱᱤ, ᱟᱢ ᱵᱮᱜᱚᱨ ᱤᱧ ᱢᱮᱫ ᱨᱮ ᱡᱟᱹᱯᱤᱫ ᱵᱟᱹᱱᱩᱜ ᱛᱤᱧᱟ᱾ ᱟᱢ ᱡᱟᱦᱟᱸ ᱛᱤᱥ ᱠᱚ ᱡᱟᱶᱟᱭ ᱠᱮᱫ ᱢᱮᱭᱟ ᱥᱮ, ᱮᱱ ᱦᱤᱞᱳᱜ ᱢᱟ ᱤᱧ ᱵᱤᱥᱤᱧ ᱧᱩ ᱞᱮᱜᱼᱟ᱾ ᱵᱤᱥᱮᱢ ᱧᱩ ᱠᱮᱜᱼᱟ? ᱢᱟᱱᱮ, ᱫᱟᱜ ᱯᱟᱹᱨᱣᱟᱹᱧ ᱧᱩ ᱠᱮᱜᱼᱟ, ᱢᱟᱱᱮ ᱵᱤᱥ ᱵᱷᱟᱹᱵᱤ ᱠᱟᱛᱮ᱾ ᱚ ᱦᱚᱸ᱾ ᱵᱟᱹᱧ ᱪᱤᱠᱟᱹ ᱞᱮᱱᱟ᱾ ᱤᱧᱮᱢ ᱪᱤᱱᱛᱟᱹ ᱦᱚᱪᱚ ᱞᱤᱫᱤᱧᱟ᱾ ᱚ ᱦᱚᱸ᱾ ᱤᱧ ᱦᱚᱸ ᱟᱹᱰᱤ ᱡᱳᱨᱤᱧ ᱩᱭᱦᱟᱹᱨᱮᱫ ᱩᱭᱦᱟᱹᱨ ᱛᱟᱦᱮᱸᱫ᱾ ᱚᱱᱟ ᱠᱷᱟᱹᱛᱤᱨ ᱧᱮᱯᱮᱞᱚᱜ ᱮᱢ ᱦᱮᱡ ᱮᱱᱟ᱾ ᱦᱳᱭ ᱯᱟᱨᱟ᱾ ᱟᱢ ᱡᱟᱶᱟᱭ ᱫᱚ ᱪᱮᱫ ᱦᱚᱸ ᱵᱟᱢ ᱢᱮᱛᱟᱢᱟᱭ ᱱᱚᱛᱮ? ᱵᱟᱝᱟ, ᱩᱱᱤᱧ ᱢᱮᱛᱟ ᱠᱟᱫᱮᱭᱟ ᱥᱟᱦᱟᱱ ᱟᱹᱜᱩᱧ ᱪᱟᱞᱟᱜ ᱥᱟᱦᱟᱱ ᱦᱟᱞᱟᱝ ᱵᱟᱝ? ᱵᱚᱠᱟᱢ ᱵᱮᱱᱟᱣ ᱫᱟ᱾ ᱦᱳᱭ᱾ ᱟᱫᱚ ᱢᱟᱨᱮ ᱫᱩᱞᱟᱹᱲ ᱥᱟᱞᱟᱜ ᱧᱮᱯᱮᱞᱚᱜ ᱮᱢ ᱦᱮᱡ ᱟᱠᱟᱱᱟ᱾ ᱦᱳᱭ᱾ ᱤᱧ ᱢᱟ ᱵᱟᱲᱟᱭ ᱜᱮ, ᱤᱧ ᱢᱟ ᱡᱟᱣ ᱠᱷᱚᱱ ᱜᱮ ᱱᱚᱝᱠᱟ᱾ ᱟᱪᱪᱷᱟ, ᱯᱚᱨᱟᱱᱤ, ᱤᱧ ᱴᱷᱮᱡ ᱫᱚ ᱪᱮᱫᱟᱜ ᱵᱟᱢ ᱡᱟᱶᱟᱭ? ᱡᱟᱶᱟᱭ ᱠᱚᱜ ᱜᱤᱭᱟᱹᱧ, ᱚᱲᱟᱜ ᱦᱚᱲ ᱜᱮᱛᱚ ᱠᱚ ᱡᱟᱶᱟᱭ ᱚᱲᱟᱜ ᱦᱚᱲ ᱜᱮᱠᱚ ᱡᱟᱶᱟᱭ ᱠᱮᱫ ᱢᱮᱭᱟ? ᱦᱳᱭ᱾ ᱴᱷᱤᱠ ᱜᱮᱭᱟ, ᱟᱞᱟᱝ ᱱᱤᱛ ᱦᱚᱸ ᱟᱢ ᱫᱚ ᱱᱚᱝᱠᱟ ᱫᱤᱱ ᱦᱤᱞᱳᱜ ᱧᱮᱯᱮᱞ ᱢᱮᱥᱮ, ᱢᱤᱫ ᱫᱤᱱ ᱦᱤᱞᱳᱜ ᱤᱧ ᱤᱫᱤ ᱥᱟᱹᱨᱤ ᱢᱮᱭᱟ, ᱵᱩᱡᱷᱟᱹᱣ ᱥᱮ? ᱤᱫᱤᱧᱟᱢ? ᱦᱮᱸ᱾ ᱥᱟᱛᱟᱢ ᱞᱟᱹᱭᱟ? ᱮ ᱯᱚᱨᱟᱱᱤ, ᱠᱟᱹᱴᱤᱡ ᱥᱩᱨ ᱛᱮᱢ ᱦᱮᱡ ᱧᱚᱜᱚᱜᱼᱟ ᱥᱮ? ᱪᱮᱫ? ᱞᱟᱹᱭ ᱢᱮᱥᱮ, ᱥᱩᱨ ᱨᱮᱜᱮ ᱢᱤᱱᱟᱹᱧ ᱫᱚ᱾ ᱠᱟᱹᱴᱤᱡ ᱢᱤᱫᱴᱮᱱ ᱟᱹᱰᱤ ᱫᱤᱱ ᱠᱷᱚᱡ ᱵᱟᱹᱧ ᱪᱚᱜ ᱠᱟᱜ ᱢᱮᱭᱟ, ᱠᱟᱹᱴᱤᱡ ᱤᱧ ᱪᱚᱜ ᱧᱚᱜ᱾ ᱟᱢ ᱵᱚᱫᱚᱞ ᱛᱮ ᱱᱚᱜᱼᱚᱭ ᱫᱟᱨᱮ ᱠᱚᱧ ᱦᱟᱹᱲᱩᱵ᱾ ᱟᱪᱪᱷᱟ᱾ ᱦᱳᱭ, ᱦᱳᱭ᱾ ᱠᱟᱹᱴᱤᱡ, ᱠᱟᱹᱴᱤᱡ᱾ ᱫᱮᱞᱟ᱾ ᱫᱮᱞᱟ᱾ ᱫᱮᱞᱟ ᱥᱩᱨ ᱧᱚᱜ᱾ ᱤᱧ ᱪᱚᱜ ᱩᱛᱟᱹᱨᱟᱢ ᱜᱮᱭᱟ, ᱦᱮᱸ? ᱦᱳᱭ ᱛᱚᱵᱮ᱾ ᱦᱳᱭ, ᱫᱮ, ᱫᱮ, ᱫᱮ᱾ ᱟᱨ ᱡᱟᱹᱯᱤᱫ ᱠᱮᱫ ᱫᱚᱢ? ᱟᱫᱚ ᱵᱟᱝ ᱡᱟᱹᱯᱤᱫ ᱠᱟᱛᱮ ᱫᱚ ᱞᱟᱡᱟᱣ ᱜᱤᱧ ᱵᱩᱡᱷᱟᱹᱣᱟ᱾ ᱞᱟᱡᱟᱣ ᱜᱮᱢ ᱵᱩᱡᱷᱟᱹᱣᱟ? ᱞᱟᱡᱟᱜ ᱠᱟᱱᱟ, ᱴᱷᱤᱠ ᱜᱮᱭᱟ ᱛᱚᱵᱮ᱾ ᱤᱧ ᱦᱚᱧ ᱡᱟᱹᱯᱤᱫᱟ, ᱦᱳᱭ? ᱦᱳᱭ ᱛᱚᱵᱮ᱾ ᱪᱤᱠᱟᱹ ᱠᱟᱱᱟ? ᱪᱚᱜ ᱟᱹᱧ ᱢᱮᱥᱮ᱾ ᱚᱠᱚᱭ ᱥᱟᱵ ᱠᱟᱹᱫᱤᱧᱟ? ᱧᱟᱢᱮᱜᱼᱟ ᱵᱟᱝ? ᱫᱮᱞᱟ, ᱟᱹᱵᱤᱱ ᱫᱚ ᱚᱲᱟᱜ ᱥᱮᱱ ᱜᱮ ᱤᱫᱤ ᱵᱤᱱᱟ, ᱟᱹᱵᱤᱱ ᱫᱚᱨᱵᱟᱨ ᱵᱤᱪᱟᱹᱨ ᱟᱹᱵᱤᱱ ᱠᱤᱨᱤᱧ ᱦᱟᱸᱜ᱾ ᱱᱚᱰᱮ ᱥᱟᱦᱟᱱ ᱧᱟᱢᱮᱜᱼᱟ ᱵᱟᱝ? ᱱᱚᱰᱮ ᱥᱟᱦᱟᱱᱮᱢ ᱧᱟᱢᱮᱜᱼᱟ ᱵᱟᱝ? ᱱᱚᱰᱮ ᱥᱟᱦᱟᱱᱮᱢ ᱧᱟᱢᱮᱜᱼᱟ ᱵᱟᱝ? ᱧᱮᱞ ᱢᱮ᱾ ᱦᱟᱯᱮ, ᱦᱟᱯᱮ, ᱜᱚᱢᱠᱮ, ᱟᱸᱡᱚᱢ᱾ ᱵᱟᱢ ᱧᱮᱞᱮᱫ ᱠᱟᱱᱟ ᱤᱧ ᱮᱨᱟ ᱠᱟᱱᱟᱭ ᱢᱮᱱᱛᱮ? ᱚᱠᱟᱛᱮᱢ ᱪᱟᱞᱟᱜ ᱠᱟᱱᱟ? ᱚᱠᱟᱛᱮᱢ ᱪᱟᱞᱟᱜ ᱠᱟᱱᱟ? ᱦᱤᱱᱟᱹᱧ ᱜᱮᱭᱟ, ᱦᱤᱱᱟᱹᱧ ᱜᱮᱭᱟ᱾ ᱦᱮᱱᱟᱜ ᱢᱮᱭᱟ ᱛᱚ? ᱦᱳᱭ, ᱦᱳᱭ, ᱧᱮᱞᱟᱢ ᱦᱟᱸᱜ᱾ ᱦᱤᱱᱟᱹᱧ ᱜᱮᱭᱟ᱾ ᱠᱟᱹᱴᱤᱡ ᱵᱚᱱ ᱨᱚᱯᱚᱲ ᱧᱚᱜᱚᱜᱼᱟ᱾ ᱯᱷᱟᱭᱱᱟᱞ ᱵᱚᱱ ᱨᱚᱯᱚᱲᱟ᱾ ᱪᱮᱫ ᱨᱚᱯᱚᱲᱟ? ᱜᱚᱢᱠᱮ, ᱟᱢ ᱦᱚᱸ ᱜᱚ, ᱱᱚᱰᱮ ᱥᱟᱦᱟᱱ ᱧᱮᱞ ᱢᱮᱱᱛᱮ ᱱᱚᱣᱟᱢ ᱦᱮᱡ ᱟᱠᱟᱱᱟ ᱵᱟ? ᱦᱟᱯᱮ, ᱦᱟᱯᱮ᱾ ᱜᱚᱢᱠᱮ, ᱧᱮᱞ ᱵᱤᱱ, ᱟᱹᱵᱤᱱ ᱫᱚᱵᱤᱱ ᱵᱟᱯᱞᱟ ᱟᱠᱟᱱᱟ, ᱦᱮᱸ? ᱦᱚᱸ᱾ ᱮᱨᱟ ᱛᱟᱹᱵᱤᱱ, ᱦᱮᱸ? ᱦᱳᱭ᱾ ᱢᱮᱱᱠᱷᱟᱱ ᱤᱧ ᱫᱚ ᱱᱩᱭ ᱫᱚ ᱫᱩᱞᱟᱹᱲ ᱜᱟᱛᱮ ᱛᱤᱧ᱾ ᱫᱩᱞᱟᱹᱲ ᱜᱟᱛᱮ ᱛᱟᱢ? ᱟᱹᱰᱤ ᱢᱟᱲᱟᱝ ᱠᱷᱚᱡ, ᱟᱹᱰᱤ ᱢᱟᱱᱮ ᱤᱧ ᱵᱟᱯᱞᱟ ᱯᱚᱨᱮ ᱥᱮ ᱵᱟᱯᱞᱟ ᱢᱟᱲᱟᱝ ᱠᱷᱚᱱ? ᱢᱟᱲᱟᱝ ᱠᱷᱚᱡ ᱜᱮ, ᱟᱹᱰᱤ ᱥᱮᱫᱟᱭ ᱠᱷᱚᱱ ᱞᱤᱧ ᱫᱩᱞᱟᱹᱲ ᱞᱮᱜᱼᱟ᱾ ᱦᱳᱭ ᱜᱚ, ᱟᱹᱰᱤ ᱥᱮᱫᱟᱭ ᱠᱷᱚᱱ ᱞᱤᱧ ᱫᱩᱞᱟᱹᱲ ᱞᱮᱜᱼᱟ ᱟᱹᱞᱤᱧ ᱫᱚ᱾ ᱡᱩᱫᱤ ᱟᱹᱵᱤᱱ ᱵᱤᱱ ᱞᱟᱹᱭᱮᱜᱼᱟ, ᱢᱟᱲᱟᱝ ᱥᱮᱫᱟᱭ ᱠᱷᱚᱱ ᱜᱮ ᱫᱩᱞᱟᱹᱲ ᱥᱟᱹᱜᱟᱹᱭ ᱢᱮᱱᱟᱜ ᱛᱟᱹᱵᱤᱱᱟ, ᱦᱳᱭ᱾ ᱛᱚᱵᱮ ᱠᱷᱟᱱ ᱱᱤᱛ ᱦᱚᱸ ᱫᱩᱞᱟᱹᱲ ᱥᱟᱹᱜᱟᱹᱭ ᱟᱹᱵᱤᱱ ᱫᱚᱦᱚᱭ ᱦᱮᱱᱟᱜ ᱛᱟᱹᱵᱤᱱᱟ᱾ ᱦᱳᱭ᱾ ᱛᱚᱵᱮ ᱠᱷᱟᱱ ᱯᱚᱨᱟᱱᱤ, ᱟᱸᱡᱚᱢ ᱢᱮ, ᱛᱚᱵᱮ ᱠᱷᱟᱱ ᱛᱮᱦᱮᱧ ᱠᱷᱚᱱ ᱜᱮ, ᱱᱤᱛ ᱠᱷᱚᱱ ᱜᱮ ᱱᱩᱭ ᱴᱷᱮᱱ ᱜᱮ ᱪᱟᱞᱟᱜ ᱢᱮ᱾ ᱤᱧ ᱫᱚ ᱟᱹᱵᱤᱱ ᱵᱷᱤᱛᱨᱤ ᱨᱮᱫᱚ ᱵᱟᱹᱧ ᱡᱟᱸᱜᱮ ᱫᱟᱨᱟᱢᱚᱜᱼᱟ᱾ ᱟᱹᱵᱤᱱ ᱫᱚ ᱟᱹᱵᱤᱱ ᱥᱚᱝᱥᱟᱨ ᱧᱮᱞ ᱛᱟᱵᱤᱱ᱾ ᱟᱢ ᱥᱟᱞᱟᱜ ᱜᱤᱧ ᱪᱟᱞᱟᱜᱼᱟ᱾ ᱤᱧ ᱴᱷᱮᱱ? ᱦᱳᱭ᱾ ᱪᱟᱞᱟᱣ ᱩᱛᱟᱹᱨᱚᱜ ᱵᱤᱱ ᱫᱚ᱾ ᱪᱚᱞᱚ, ᱤᱫᱤᱧ ᱢᱮ, ᱦᱳᱭ᱾ ᱦᱮᱸ? ᱤᱫᱤᱭᱟᱢ, ᱤᱫᱤᱭᱟᱢ᱾ ᱟᱢ ᱢᱟ ᱵᱟᱹᱦᱩ ᱠᱩᱲᱤ ᱠᱟᱱ ᱫᱚ᱾ ᱵᱟᱹᱦᱩ ᱠᱩᱲᱤ ᱨᱮᱦᱚᱸ ᱤᱧ ᱫᱚ ᱟᱹᱰᱤ ᱡᱳᱨᱤᱧ ᱫᱩᱞᱟᱹᱲᱟᱢᱟ᱾ ᱟᱢ ᱵᱟᱠᱷᱟᱡ ᱫᱚ ᱵᱟᱹᱧ ᱵᱟᱧᱪᱟᱜᱼᱟ ᱤᱧ ᱫᱚ᱾ ᱤᱧ ᱫᱚ ᱰᱟᱺᱜᱩᱣᱟᱹ ᱠᱚᱲᱟ, ᱟᱢ ᱫᱚ ᱵᱟᱹᱦᱩ ᱠᱩᱲᱤ, ᱤᱧ ᱫᱚ ᱵᱟᱹᱧ ᱤᱫᱤ ᱢᱮᱭᱟ᱾ ᱤᱧ ᱫᱚ ᱯᱚᱨᱟᱱᱤ ᱤᱠᱟᱹ ᱠᱟᱹᱧ ᱢᱮ᱾ ᱤᱧ ᱫᱚ ᱵᱟᱝᱟ, ᱤᱧ ᱫᱚ ᱟᱞᱚᱢ ᱪᱟᱞᱟᱜᱼᱟ ᱜᱚ, ᱤᱧ ᱫᱚ ᱤᱫᱤ ᱛᱟᱨᱟᱧ ᱢᱮ᱾ ᱟᱢ ᱫᱚ ᱵᱟᱹᱦᱩ ᱠᱩᱲᱤ ᱠᱟᱱᱟᱢ, ᱤᱧ ᱫᱚ ᱵᱟᱝ᱾ ᱮᱭ᱾ ᱪᱮᱞᱮ, ᱵᱩᱡᱷᱟᱹᱣ ᱧᱟᱢ ᱠᱮᱜᱼᱟᱢ ᱛᱚ? ᱚᱠᱚᱭ ᱥᱟᱞᱟᱜ ᱥᱮᱫᱟᱭ ᱠᱷᱚᱱᱮᱢ ᱫᱩᱞᱟᱹᱲᱮᱫ ᱛᱟᱦᱮᱸᱫ, ᱩᱱᱤ ᱢᱟ ᱛᱮᱦᱮᱧ ᱟᱢ ᱵᱟᱹᱜᱤᱭᱟᱛᱮ ᱪᱟᱞᱟᱣᱮᱱᱟ ᱟᱡᱟᱜ ᱦᱚᱨ ᱛᱮ᱾ ᱱᱤᱛᱚᱜ ᱫᱚ ᱪᱮᱫ ᱮᱢ ᱪᱤᱠᱟᱹᱭᱟ? ᱵᱟᱝᱟ ᱜᱚ, ᱤᱠᱟᱹ ᱠᱟᱹᱧ ᱢᱮ᱾ ᱟᱨ ᱚᱲᱟᱜ ᱛᱮᱜᱮ ᱞᱟᱝ ᱪᱟᱞᱟᱜᱼᱟ, ᱪᱚᱞᱚ᱾ ᱚᱠᱚᱭ ᱚᱲᱟᱜ ᱛᱮᱢ ᱪᱟᱞᱟᱜᱼᱟ? ᱟᱵᱚ ᱚᱲᱟᱜ ᱛᱮ᱾ ᱵᱟᱝᱟ, ᱵᱟᱝᱟ, ᱟᱵᱚ ᱚᱲᱟᱜ ᱞᱟᱹᱜᱤᱫ ᱫᱚ ᱟᱢᱟᱜ ᱫᱚ ᱴᱷᱟᱶ ᱜᱮ ᱵᱟᱹᱪᱩᱜ ᱛᱟᱢᱟ᱾ ᱵᱟᱝᱟ ᱜᱚ, ᱚᱱᱠᱟ ᱫᱚ ᱟᱞᱚᱢ ᱞᱟᱹᱭᱟ᱾ ᱟᱢᱟᱜ ᱢᱮᱫ ᱞᱩᱛᱩᱨ ᱚᱠᱟ ᱥᱮᱱ ᱪᱟᱞᱟᱜ ᱠᱟᱱᱟ, ᱱᱚᱛᱮ ᱜᱮ ᱪᱟᱞᱟᱜ ᱢᱮ᱾ ᱢᱮᱱᱠᱷᱟᱱ ᱤᱧ ᱫᱚ, ᱤᱧ ᱴᱷᱮᱱᱮᱢ ᱡᱟᱶᱟᱭᱮᱱᱟ, ᱵᱮᱥᱛᱮ ᱨᱟᱹᱥᱠᱟᱹ ᱛᱤᱧ ᱟᱹᱜᱩ ᱠᱮᱫ ᱢᱮᱭᱟ, ᱢᱮᱱᱠᱷᱟᱱ ᱟᱢ ᱥᱮᱫᱟᱭ ᱫᱩᱞᱟᱹᱲ ᱥᱟᱶ ᱥᱟᱹᱜᱟᱹᱭᱮᱢ ᱫᱚᱦᱚ ᱠᱮᱜᱼᱟ᱾ ᱛᱮᱦᱮᱧᱤᱧ ᱤᱫᱤ ᱢᱮᱭᱟ, ᱟᱨ ᱜᱟᱯᱟ ᱵᱟᱝ ᱩᱱᱤ ᱥᱟᱶ ᱮᱢ ᱫᱩᱞᱟᱹᱲᱟ, ᱥᱮ ᱟᱨ ᱚᱠᱚᱭ ᱥᱟᱞᱟᱜ ᱮᱢ ᱫᱩᱞᱟᱹᱲᱟ? ᱟᱢᱟᱜ ᱫᱚ ᱪᱮᱫ ᱜᱮᱨᱮᱱᱴᱤᱧ ᱮᱢ ᱫᱟᱲᱮᱭᱟᱢᱟ? ᱛᱟᱦᱮᱱᱟ ᱪᱤᱨᱚ ᱡᱤᱵᱚᱱ ᱞᱟᱹᱜᱤᱫ᱾ ᱵᱟᱝᱟ, ᱟᱢ ᱫᱚ ᱱᱚᱣᱟ ᱠᱟᱛᱷᱟ ᱫᱚᱢ ᱟᱫ ᱦᱩᱭ ᱠᱟᱜᱼᱟ᱾ ᱤᱧ ᱫᱚ ᱚᱦᱚᱜᱤᱧ ᱤᱫᱤ ᱠᱮᱢᱟ, ᱤᱠᱟᱹ ᱠᱟᱹᱧ ᱢᱮ᱾ ᱤᱧ ᱫᱚᱧ ᱪᱟᱞᱟᱜ ᱠᱟᱱᱟ᱾ ᱜᱩᱰ ᱵᱟᱭ᱾ ᱵᱟᱝᱟ ᱜᱚ, ᱪᱟᱞᱟᱜ ᱠᱟᱹᱱᱟᱹᱧ᱾ ᱟᱞᱚᱢ ᱵᱟᱹᱜᱤᱭᱟᱹᱧᱟ, ᱤᱫᱤ ᱛᱟᱨᱟᱧ ᱢᱮ᱾ ᱥᱟᱱᱟᱢ ᱵᱟᱹᱦᱩ ᱠᱩᱲᱤ ᱠᱚᱴᱷᱮᱱᱤᱧ ᱱᱮᱦᱚᱨᱚᱜ ᱠᱟᱱᱟ, ᱤᱧ ᱞᱮᱠᱟ ᱫᱚ ᱟᱞᱚᱯᱮ ᱠᱟᱹᱢᱤᱭᱟ᱾ ᱤᱧᱤᱡ ᱪᱷᱟᱛᱟ ᱫᱟᱨᱮ ᱦᱚᱸᱭ ᱪᱟᱞᱟᱣᱮᱱᱟ ᱟᱡᱟᱜ ᱦᱚᱨᱛᱮ, ᱟᱨ ᱤᱧᱤᱡ ᱫᱩᱞᱟᱹᱲᱤᱭᱟᱹ ᱦᱚᱸᱭ ᱪᱟᱞᱟᱣᱮᱱᱟ ᱟᱡᱟᱜ ᱦᱚᱨᱛᱮ᱾ ᱤᱧ ᱫᱩᱧ ᱛᱟᱦᱮᱸᱭᱮᱱᱟ ᱛᱟᱞᱟ ᱴᱟᱺᱰᱤ ᱨᱮ᱾